ᱱᱚᱣᱟ ᱛᱟᱭᱚᱢ ᱛᱮ ᱱᱤᱛᱚᱜ ᱛᱟᱱᱱᱭᱟ ᱢᱟᱱᱰᱤ, ᱤᱪᱪᱷᱟᱯᱩᱨ, ᱳᱭᱮᱥᱴ ᱵᱮᱝᱜᱚᱞ, ᱢᱤᱫᱴᱟᱝ ᱮᱱᱮᱡ ᱥᱮᱨᱮᱧ ᱮ ᱫᱮᱠᱷᱟᱣ ᱟᱵᱚᱱᱟ᱾ ᱢᱟᱹᱭ ᱛᱟᱱᱱᱭᱟ ᱢᱟᱱᱰᱤ᱾ ᱞᱟᱹᱭᱮᱫᱼᱟ ᱞᱤᱧ, ᱯᱩᱨᱟᱹ ᱧᱮᱞᱚᱜ ᱠᱟᱱ ᱛᱟᱭᱟ ᱥᱮ ᱯᱷᱳᱴᱳ ᱠᱚ? ᱦᱮᱸ, ᱧᱮᱞᱚᱜ ᱠᱟᱱᱟ, ᱧᱮᱞᱚᱜ ᱠᱟᱱᱟ᱾ ᱟᱹᱰᱤ ᱱᱟᱯᱟᱭ, ᱱᱚᱝᱠᱟ ᱜᱮ ᱤᱭᱟᱹ ᱠᱟᱭ ᱵᱤᱱ᱾ ᱵᱤᱴᱤ ᱛᱟᱱᱱᱭᱟ ᱢᱟᱱᱰᱤ᱾ ᱦᱮᱸ, ᱱᱚᱝᱠᱟ ᱜᱮ ᱫᱚᱦᱚ ᱠᱟᱜ ᱵᱤᱱ, ᱱᱚᱝᱠᱟ ᱜᱮ ᱛᱷᱤᱨ ᱠᱟᱜ ᱵᱤᱱ, ᱤᱱᱟᱹ ᱥᱩᱨ ᱨᱮᱜᱮ ᱮᱱᱮᱡ ᱦᱚᱪᱚᱭᱮ ᱵᱤᱱ᱾ ᱟᱹᱰᱤ ᱱᱟᱯᱟᱭ ᱱᱚᱰᱮ ᱯᱩᱥᱴᱟᱹᱣ ᱧᱮᱞᱚᱜ ᱠᱟᱱᱟ᱾ ᱮᱱᱮᱡ ᱞᱟᱹᱜᱤᱫ᱾ ᱮᱱᱮᱡ ᱞᱟᱹᱜᱤᱫ ᱤᱧ᱾ ᱥᱮᱨᱮᱧ ᱨᱮᱭᱟᱜ ᱧᱩᱛᱩᱢ ᱫᱚ ᱠᱟᱱᱟ ᱡᱷᱟᱸᱜᱟᱲ ᱵᱟᱲᱜᱮ ᱡᱷᱩᱲᱤ᱾ ᱟᱹᱰᱤ ᱟᱹᱰᱤ ᱥᱟᱨᱦᱟᱣ ᱵᱤᱴᱤ, ᱟᱹᱰᱤ ᱱᱟᱯᱟᱭ ᱮᱱᱮᱡ ᱫᱮᱠᱷᱟᱣᱟᱫ ᱵᱚᱱᱟᱭ᱾ ᱟᱹᱰᱤ ᱱᱟᱯᱟᱭ ᱵᱤᱴᱤ, ᱟᱹᱰᱤ ᱟᱹᱰᱤ ᱥᱟᱨᱦᱟᱣ᱾ ᱛᱚᱱᱭᱟ ᱵᱤᱴᱤ, ᱟᱹᱰᱤ ᱱᱟᱯᱟᱭ, ᱟᱹᱰᱤ ᱱᱟᱯᱟᱭ ᱮᱱᱮᱡ ᱥᱮᱨᱮᱧᱮᱢ ᱫᱮᱠᱷᱟᱣᱟᱫ ᱵᱚᱱᱟ᱾ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ᱾ ᱟᱜᱟᱢ ᱫᱤᱱ ᱨᱮ ᱟᱨᱦᱚᱸ ᱱᱚᱝᱠᱟ ᱜᱮ ᱮᱱᱮᱡ ᱥᱮᱨᱮᱧ ᱢᱟᱨᱟᱝ ᱢᱮ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱟᱪᱪᱷᱟ, ᱚᱱᱟ ᱛᱟᱭᱚᱢ ᱱᱤᱛᱚᱜ ᱫᱚ ᱥᱟᱞᱦᱤ ᱢᱩᱨᱢᱩ, ᱰᱚᱢᱟᱱᱡᱩᱲᱤ, ᱳᱰᱤᱥᱟ ᱠᱷᱚᱱᱟᱜ ᱢᱤᱫ ᱜᱟᱞᱚᱪ ᱮ ᱟᱸᱡᱚᱢ ᱟᱵᱚᱱᱟ, ᱚᱱᱚᱬᱦᱮ᱾ ᱥᱟᱞᱦᱤ ᱢᱩᱨᱢᱩ, ᱰᱚᱢᱟᱱᱡᱩᱲᱤ, ᱳᱰᱤᱥᱟ᱾ ᱢᱟᱭᱤᱠ ᱛᱟᱢᱮᱢ ᱚᱱᱟ, ᱢᱟᱭᱤᱠ᱾ ᱢᱟᱭᱤᱠ ᱛᱟᱢᱮᱢ ᱚᱱᱟ, ᱢᱟᱭᱤᱠ᱾ ᱦᱚᱸ, ᱦᱚᱸ᱾ ᱟᱸᱡᱚᱢᱚᱜ ᱠᱟᱱᱟ? ᱦᱮᱸ, ᱱᱤᱛᱚᱜ ᱟᱸᱡᱚᱢᱚᱜ ᱠᱟᱱᱟ᱾ ᱥᱟᱱᱟᱢ ᱠᱚᱜᱮ ᱡᱚᱦᱟᱨ ᱟᱨ ᱫᱚᱦᱲᱟ ᱫᱟᱣ ᱮᱢ ᱞᱟᱹᱜᱤᱫ ᱟᱹᱰᱤ ᱟᱹᱰᱤ ᱥᱟᱨᱦᱟᱣ᱾ ᱡᱚᱦᱟᱨ, ᱟᱢ ᱦᱚᱸ ᱥᱟᱨᱦᱟᱣ᱾ ᱫᱟᱢᱚᱱᱡᱩᱲᱤ ᱠᱷᱚᱡ ᱞᱤᱧ ᱢᱮᱱᱮᱫᱼᱟ, ᱢᱤᱫᱴᱟᱝ ᱚᱱᱚᱬᱦᱮ ᱤᱧ ᱟᱸᱡᱚᱢ ᱟᱵᱚᱱᱟ᱾ ᱚᱱᱟ ᱨᱤᱱᱤᱡ ᱚᱱᱚᱞᱤᱭᱟᱹ ᱫᱚ ᱮ ᱵᱟ, ᱱᱚᱰᱮ ᱦᱤᱡᱩᱜ ᱢᱮᱥᱮ᱾ ᱞᱚᱜᱚᱱ ᱦᱤᱡᱩᱜ ᱢᱮ᱾ ᱚᱸᱰᱮ ᱰᱟᱱᱥ ᱞᱟᱝ ᱧᱮᱞ ᱢᱮ, ᱚᱱᱠᱟᱛᱮ ᱫᱮᱡ ᱠᱟᱛᱮ᱾ ᱟᱨ ᱚᱱᱟ ᱞᱟᱴᱷᱟ ᱧᱚᱜ ᱠᱟᱜ ᱢᱮᱥᱮ, ᱚᱱᱟ ᱚᱸᱰᱮ ᱡᱟᱸᱜᱟ ᱞᱟᱜᱟᱣ ᱢᱮᱥᱮ, ᱚᱱᱟ ᱠᱚ ᱥᱴᱤᱠᱟᱨ, ᱚᱱᱟ ᱥᱴᱤᱠᱟᱨ᱾ ᱦᱳᱭ, ᱦᱟᱱᱛᱮ ᱨᱮ, ᱦᱳᱭ᱾ ᱫᱟᱜ ᱨᱮᱭᱟᱜ, ᱚᱱᱟ ᱜᱤᱞᱟᱹᱥ ᱛᱮ ᱟᱹᱜᱩᱭ ᱢᱮ, ᱚᱱᱟ᱾ ᱟᱹᱰᱤ ᱟᱹᱰᱤ ᱥᱟᱨᱦᱟᱣ ᱟᱭᱳ ᱛᱟᱹᱠᱤᱱ, ᱟᱹᱰᱤ ᱱᱟᱯᱟᱭ ᱥᱮᱨᱮᱧ ᱠᱤᱱ ᱟᱸᱡᱚᱢᱟᱫ ᱵᱚᱱᱟ᱾ ᱤᱱᱟᱹ ᱛᱟᱭᱱᱚᱢ ᱟᱹᱰᱤ ᱫᱟᱢᱟᱱ ᱥᱮᱨᱮᱧ ᱠᱤᱱ ᱟᱸᱡᱚᱢᱟᱫ ᱵᱚᱱᱟ᱾ ᱟᱵᱚ ᱛᱟᱞᱟᱨᱮ᱾ ᱟᱹᱰᱤ ᱟᱹᱰᱤ ᱥᱟᱨᱦᱟᱣ᱾ ᱱᱚᱣᱟ ᱞᱟᱹᱜᱤᱫ ᱛᱮ ᱱᱟᱣᱟ ᱛᱟᱨᱟᱥ ᱠᱷᱮᱨᱣᱟᱞ ᱜᱟᱶᱛᱟ ᱤᱪᱪᱷᱟᱯᱩᱨ ᱟᱹᱰᱤ ᱟᱹᱰᱤ ᱥᱟᱨᱦᱟᱣ ᱮ ᱪᱟᱞ ᱟᱹᱠᱤᱱ ᱠᱟᱱᱟ᱾ ᱥᱟᱨᱦᱟᱣ, ᱠᱚᱢᱚᱞ ᱢᱟᱱᱰᱤ ᱞᱤᱧ ᱞᱟᱹᱭᱮᱫᱟ᱾ ᱠᱷᱚᱱ ᱥᱮᱨᱮᱧ ᱟᱸᱡᱚᱢᱟᱜ ᱵᱚᱱᱟᱭ᱾ ᱤᱱᱟᱹ ᱛᱟᱭᱱᱚᱢ ᱦᱩᱭᱩᱜᱼᱟ ᱡᱚᱭᱚᱱᱛᱤ ᱢᱟᱱᱰᱤ, ᱠᱷᱚᱨᱫᱟ, ᱳᱭᱮᱥᱴ ᱵᱮᱝᱜᱚᱞ᱾ ᱤᱱᱟᱹ ᱛᱟᱭᱱᱚᱢ ᱥᱟᱯᱲᱟᱣ ᱨᱮᱢ ᱛᱟᱦᱮᱱᱟ ᱨᱟᱢᱪᱚᱸᱫᱽᱨᱚ ᱢᱟᱨᱰᱤ, ᱜᱩᱞᱟᱝᱜᱚᱰᱟ, ᱩᱲᱤᱥᱥᱟ᱾ ᱛᱟᱞᱟᱨᱤ ᱟᱵᱚ ᱜᱮ ᱠᱷᱮᱨᱣᱟᱲ ᱵᱟᱹᱥᱤ᱾ ᱚᱱᱟ ᱛᱟᱞᱟᱨᱤ ᱟᱵᱚ ᱜᱮ ᱠᱷᱮᱨᱣᱟᱲ ᱵᱟᱹᱥᱤ᱾ ᱡᱚᱜᱟᱣ ᱞᱮᱫ ᱵᱚᱱ ᱫᱷᱟᱹᱨᱛᱤ ᱯᱩᱨᱤ, ᱨᱚᱠᱷᱟ ᱞᱮᱫ ᱵᱚᱱ ᱢᱚᱧᱪᱚᱯᱩᱨᱤ᱾ ᱡᱚᱜᱟᱣ ᱞᱮᱫ ᱵᱚᱱ ᱫᱷᱟᱹᱨᱛᱤ ᱯᱩᱨᱤ, ᱨᱚᱠᱷᱟ ᱞᱮᱫ ᱵᱚᱱ ᱢᱚᱧᱪᱚᱯᱩᱨᱤ᱾ ᱞᱟᱦᱟᱭᱟᱵᱚᱱ ᱟᱹᱫᱤᱢ ᱠᱚ ᱥᱟᱶᱨᱮ, ᱫᱮᱞᱟ ᱢᱚᱧᱪᱚᱯᱩᱨᱤ ᱨᱮ᱾ ᱞᱟᱦᱟᱜ ᱟᱵᱚᱱ ᱟᱹᱫᱤᱢ ᱠᱚ ᱥᱟᱶᱨᱮ, ᱫᱮᱞᱟ ᱢᱚᱧᱪᱚᱯᱩᱨᱤ ᱨᱮ᱾ ᱟᱹᱫᱤᱢ ᱠᱚ ᱜᱟᱫᱮᱞ ᱨᱮ ᱟᱵᱚ ᱜᱮ ᱠᱷᱮᱨᱣᱟᱲ ᱵᱟᱹᱥᱤ᱾ ᱟᱹᱫᱤᱢ ᱠᱚ ᱛᱟᱞᱟᱨᱮ ᱟᱵᱚ ᱜᱮ ᱠᱷᱮᱨᱣᱟᱲ ᱵᱟᱹᱥᱤ᱾ ᱟᱹᱫᱤᱢᱤ ᱠᱚ ᱥᱟᱶᱨᱮ ᱫᱮᱵᱚᱱ ᱞᱟᱦᱟᱭᱟ ᱟᱵᱚ ᱢᱟᱨᱥᱟᱞ ᱵᱟᱹᱛᱤ᱾ ᱫᱮᱵᱚᱱ ᱞᱟᱦᱟᱭᱟ ᱟᱵᱚ ᱢᱟᱨᱥᱟᱞ ᱵᱟᱹᱛᱤ᱾ ᱮᱜᱳ ᱟᱹᱫᱤᱵᱟᱹᱥᱤ ᱫᱮᱵᱚᱱ ᱞᱟᱦᱟᱭᱟ ᱟᱵᱚ ᱢᱟᱨᱥᱟᱞ ᱵᱟᱹᱛᱤ᱾ ᱱᱚᱰᱮ ᱜᱮ ᱟᱹᱞᱤᱧᱟᱜ ᱨᱟᱦᱟ ᱨᱟᱥᱟ ᱫᱚᱞᱤᱧ ᱢᱩᱪᱟᱹᱫ ᱠᱮᱜᱼᱟ᱾ ᱡᱚᱦᱟᱨ᱾ ᱟᱹᱰᱤ ᱡᱚᱦᱟᱨ, ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱥᱮᱨᱮᱧ ᱠᱤᱱ ᱟᱸᱡᱚᱢᱟᱫ ᱵᱚᱱᱟ ᱫᱚᱞᱥᱚᱨᱟ, ᱩᱰᱤᱥᱟ᱾ ᱱᱩᱱᱟᱹᱜ ᱥᱟᱺᱜᱤᱧ ᱠᱷᱚᱱᱟᱜ ᱟᱵᱚ ᱞᱟᱹᱜᱤᱫ, ᱟᱹᱛᱩ ᱫᱤᱥᱚᱢ ᱦᱤᱥᱟᱹᱵ ᱛᱮᱫᱚ ᱱᱤᱛᱚᱜ ᱫᱚ ᱟᱹᱰᱤ ᱧᱤᱫᱟᱹᱭᱮᱱᱟ, ᱮᱱᱦᱚᱸ ᱟᱵᱚᱣᱟᱜ ᱜᱟᱶᱛᱟ ᱨᱮ ᱨᱟᱥᱟ ᱟᱬᱛᱤ ᱞᱟᱹᱜᱤᱫ ᱱᱩᱱᱟᱹᱜ ᱧᱤᱫᱟᱹ ᱫᱷᱟᱹᱨᱤᱡ ᱦᱚᱸᱠᱤᱱ ᱮᱵᱷᱮᱱ ᱨᱮ ᱢᱮᱱᱟᱜ ᱠᱤᱱᱟ᱾ ᱟᱹᱰᱤ ᱟᱹᱰᱤ ᱚᱱᱟ ᱞᱟᱹᱜᱤᱫ ᱛᱮ ᱫᱚᱦᱲᱟᱧ ᱥᱟᱨᱦᱟᱣ ᱠᱤᱱᱟ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱵᱤᱱ ᱟᱸᱡᱚᱢᱟᱫ ᱞᱮᱭᱟ᱾ ᱟᱹᱰᱤ ᱟᱹᱰᱤ ᱥᱟᱨᱦᱟᱣ ᱱᱟᱣᱟ ᱛᱟᱨᱟᱥ ᱠᱷᱮᱨᱣᱟᱲ ᱜᱟᱶᱛᱟ ᱯᱟᱦᱴᱟ ᱥᱮᱫ ᱠᱷᱚᱱ᱾ ᱟᱨᱦᱚᱸ ᱦᱟᱯᱮᱱ ᱫᱤᱱ ᱨᱮ ᱟᱨᱦᱚᱸ ᱵᱤᱱ ᱡᱚᱲᱟᱣᱟ, ᱚᱱᱟ ᱞᱮ ᱟᱥᱟᱭᱮᱫᱼᱟ᱾ ᱟᱨ ᱱᱤᱛᱚᱜ ᱫᱚ ᱢᱤᱫᱴᱟᱝ ᱜᱟᱞᱚᱪ ᱚᱱᱚᱬᱦᱮ ᱛᱟᱞᱟᱛᱮ ᱟᱸᱡᱚᱢ ᱟᱵᱚᱱᱟᱭ ᱢᱟᱹᱱ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱᱟᱜ᱾ ᱱᱩᱭ ᱫᱚ ᱥᱟᱶᱛᱟ ᱟᱹᱨᱤ ᱠᱟᱹᱢᱤ ᱨᱮ ᱡᱚᱲᱟᱣ ᱢᱮᱱᱟᱭᱟ᱾ ᱥᱩᱠᱩᱢᱟᱨ ᱜᱚᱢᱠᱮ, ᱢᱟᱹᱱ ᱥᱩᱠᱩᱢᱟᱨ ᱜᱚᱢᱠᱮ᱾ ᱟᱹᱰᱤ ᱟᱹᱰᱤ ᱥᱟᱨᱦᱟᱣ ᱢᱟᱹᱱ ᱪᱟᱪᱞᱟᱣ ᱜᱚᱢᱠᱮ ᱢᱟᱹᱡᱷᱤ ᱵᱮᱥᱨᱟ ᱜᱚᱢᱠᱮ ᱛᱤᱠᱤᱱ᱾ ᱟᱸᱡᱚᱢᱚᱜ ᱠᱟᱱ ᱜᱮᱭᱟ ᱯᱟᱞᱮ? ᱦᱮᱸ, ᱟᱸᱡᱚᱢᱚᱜ ᱠᱟᱱᱟ, ᱟᱹᱰᱤ ᱱᱟᱯᱟᱭ ᱟᱸᱡᱚᱢᱚᱜ ᱠᱟᱱᱟ᱾ ᱡᱚᱦᱟᱨ ᱜᱮ᱾ ᱪᱚᱞᱚ, ᱟᱹᱰᱤ ᱟᱹᱰᱤ ᱥᱟᱨᱦᱟᱣ ᱛᱮᱦᱮᱧ ᱱᱚᱣᱟ ᱥᱤᱸᱜᱟᱹᱲ ᱵᱮᱲᱟ ᱨᱮ᱾ ᱫᱤᱵᱚᱥ ᱨᱮᱱᱟᱝ ᱩᱯᱞᱚᱠᱥ ᱨᱮᱯᱮ ᱫᱚᱦᱚ ᱟᱠᱟᱫᱼᱟ ᱱᱚᱣᱟ ᱜᱩᱜᱚᱞ ᱢᱤᱴ ᱢᱟᱫᱷᱭᱚᱢ ᱛᱮ, ᱵᱤᱦᱟᱨ, ᱵᱮᱝᱜᱚᱞ, ᱢᱚᱫᱷᱭᱚ ᱯᱨᱚᱫᱮᱥ, ᱥᱟᱱᱟᱢ ᱠᱚ, ᱛᱤᱨᱞᱟᱹ ᱠᱚ, ᱟᱭᱳ ᱠᱚ, ᱵᱟᱵᱟ ᱠᱚ, ᱫᱟᱹᱭ ᱠᱚ, ᱟᱹᱞᱤᱧᱟᱜ ᱚᱱᱛᱚᱨ ᱢᱚᱱᱮ ᱠᱷᱚᱱ ᱡᱟᱸᱜᱟ ᱡᱟᱯᱟᱜ ᱨᱮ ᱟᱨ ᱟᱹᱰᱤ ᱠᱩᱥᱤ ᱵᱩᱡᱷᱟᱹᱜ ᱠᱟᱱᱟ, ᱨᱟᱹᱥᱠᱟᱹ ᱜᱮ ᱱᱩᱱᱟᱹᱜ ᱪᱮᱦᱨᱟ ᱯᱨᱳᱜᱨᱟᱢ ᱠᱚ ᱦᱩᱭᱱᱟ, ᱜᱚᱴᱟ ᱜᱮ ᱠᱚᱨᱟᱣ ᱵᱟᱲᱟ ᱠᱟᱛᱮ᱾ ᱟᱫᱚ ᱱᱩᱱᱟᱹᱜ ᱱᱟᱯᱟᱭ ᱫᱚ ᱱᱟᱦᱟᱜ ᱟᱥᱟ ᱫᱚ ᱵᱟᱹᱧ ᱟᱥᱟ ᱞᱮᱫᱟ᱾ ᱞᱮᱠᱟᱱ ᱠᱚᱠᱚ ᱠᱚᱨᱟᱣᱮᱫᱼᱟ ᱛᱚ, ᱮᱱᱠᱷᱟᱱ ᱯᱟᱞᱮᱫ ᱱᱟᱦᱟᱜ ᱱᱚᱝᱠᱟ ᱫᱷᱟᱨᱟ ᱜᱮ ᱱᱚᱨᱢᱟᱞ᱾ ᱟᱫᱚ ᱡᱚᱠᱷᱚᱱ ᱜᱮ ᱱᱚᱣᱟ ᱨᱮᱞᱤᱧ ᱥᱮᱞᱮᱫ ᱮᱱᱟ, ᱟᱫᱚ ᱛᱚᱵᱮ ᱠᱷᱟᱱ ᱜᱮ ᱢᱤᱫᱴᱤᱡ ᱢᱚᱱᱮ ᱨᱮ ᱡᱟᱦᱟᱸ ᱵᱟᱠᱚ ᱢᱮᱱᱟ ᱟᱸᱥ ᱛᱟᱦᱮᱱᱟ, ᱤᱧ ᱠᱚ, ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ, ᱚᱱᱟ ᱥᱟᱶᱛᱮ ᱟᱵᱚᱨᱮᱱ ᱟᱭᱳ ᱠᱚ, ᱚᱱᱟ ᱥᱟᱶ ᱥᱟᱶᱛᱮ ᱚᱱᱚᱬᱦᱮ ᱠᱚᱠᱚ ᱞᱟᱹᱭᱟᱫ ᱵᱚᱱᱟ᱾ ᱟᱫᱚ ᱛᱮᱦᱮᱧ ᱫᱚ ᱟᱯᱮ ᱠᱚ ᱛᱟᱞᱟ ᱨᱮᱫᱚ ᱟᱹᱞᱤᱧ ᱫᱚ ᱮᱭ ᱡᱮ ᱥᱟᱶᱛᱟ ᱥᱚᱢᱟᱡᱽ ᱨᱮ ᱠᱟᱹᱢᱤᱭᱟᱱ ᱠᱚ ᱠᱚᱲᱟ ᱞᱮᱠᱟᱛᱮ ᱢᱮᱱᱟᱜᱼᱟ, ᱠᱩᱨᱩᱢᱩᱴᱩ ᱞᱤᱧ ᱪᱷᱩᱴᱟᱹᱣ ᱟᱠᱟᱱᱟ᱾ ᱟᱵᱚ ᱡᱟᱦᱟᱸ ᱥᱚᱝᱥᱛᱷᱟ ᱢᱮᱱᱟᱜᱼᱟ, ᱢᱟᱹᱡᱷᱤ ᱟᱹᱨᱤ ᱟᱨ ᱯᱟᱨᱜᱟᱱᱟ ᱟᱹᱨᱤ, ᱱᱚᱣᱟ ᱨᱮᱱᱟᱝ ᱵᱩᱴᱟᱹ ᱵᱩᱴᱤ, ᱫᱮᱥ ᱨᱮᱱ ᱫᱤᱥᱚᱢ ᱨᱮᱱ ᱱᱤᱛᱚᱜ ᱥᱤᱞᱮᱵᱟᱥ ᱮᱡᱩᱠᱮᱥᱚᱱ ᱛᱮ ᱜᱤᱫᱽᱨᱟᱹ ᱠᱚᱫᱚ IAS, IPS ᱦᱟᱹᱵᱤᱡ ᱦᱚᱸ ᱱᱚᱠᱨᱤ ᱪᱟᱹᱠᱨᱤ ᱠᱚ ᱪᱟᱞᱟᱜ ᱠᱟᱱᱟ, ᱥᱮᱠᱨᱮᱴᱟᱨᱤᱭᱮᱴ ᱦᱟᱹᱵᱤᱡ ᱠᱚ ᱪᱟᱞᱟᱜ ᱠᱟᱱᱟ, ᱟᱨᱦᱚᱸ ᱟᱭᱢᱟ ᱜᱟᱱ ᱥᱴᱮᱴ ᱞᱮᱵᱮᱞ ᱨᱮ ᱵᱟᱠᱷᱟᱱ ᱥᱮᱱᱴᱨᱟᱞ ᱞᱮᱵᱮᱞ ᱨᱮ ᱱᱚᱠᱨᱤ ᱪᱟᱹᱠᱨᱤ ᱨᱮᱠᱚ ᱪᱟᱞᱟᱜ ᱠᱟᱱᱟ᱾ ᱢᱮᱱᱠᱷᱟᱱ ᱛᱮᱦᱮᱧ ᱥᱟᱶᱛᱟ ᱥᱚᱢᱟᱡᱽ ᱨᱮ ᱢᱤᱫᱴᱤᱡ ᱡᱮᱢᱚᱱ ᱥᱚᱢᱟᱡᱽ ᱨᱮᱱᱟᱜ ᱵᱮᱵᱚᱥᱛᱷᱟ ᱠᱚ ᱞᱟᱹᱭ ᱯᱟᱥᱱᱟᱣ ᱯᱷᱩᱴᱮᱞ ᱞᱟᱹᱜᱤᱫ ᱱᱚᱣᱟ ᱡᱮᱜᱮᱛ ᱡᱟᱠᱟᱛ ᱨᱮ ᱦᱚᱲ ᱠᱚ ᱵᱟᱝᱵᱚᱱ ᱧᱮᱞ ᱧᱟᱢᱮᱫ ᱠᱚᱣᱟ᱾ ᱟᱫᱚ ᱱᱚᱣᱟ ᱠᱚ ᱩᱭᱦᱟᱹᱨ ᱠᱟᱛᱮ ᱜᱮ ᱡᱟᱦᱟᱸ ᱵᱮᱵᱚᱥᱛᱷᱟ ᱠᱟᱱᱟ, ᱱᱚᱣᱟ ᱠᱚᱜᱮ ᱫᱮᱥ ᱨᱮ ᱫᱤᱥᱚᱢ ᱨᱮ ᱯᱷᱮᱥᱵᱩᱠ, ᱤᱭᱩᱴᱤᱭᱩᱵ ᱟᱨ ᱵᱟᱝ ᱟᱹᱛᱩ ᱟᱹᱛᱩ ᱢᱟᱹᱡᱷᱤ ᱵᱟᱵᱟ ᱠᱚ ᱥᱟᱶ ᱟᱫᱚ ᱛᱮᱦᱮᱧ ᱡᱟᱦᱟᱸ UNO ᱯᱟᱦᱴᱟ ᱠᱷᱚᱱ ᱜᱷᱳᱥᱚᱱᱟ ᱦᱩᱭ ᱟᱠᱟᱱᱟ, ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱯᱟᱦᱴᱟ ᱥᱮᱫ ᱠᱷᱚᱱ ᱡᱮᱜᱮᱛ ᱟᱹᱫᱤᱢ ᱱᱚᱣᱟ ᱫᱚ ᱟᱹᱫᱤᱢ ᱠᱚᱣᱟᱜ ᱦᱚᱠ ᱟᱹᱭᱫᱟᱹᱨᱤ, ᱦᱟᱥᱟ, ᱵᱷᱟᱥᱟ᱾ ᱥᱩᱠᱨᱟᱢ ᱜᱚᱢᱠᱮ, ᱟᱯ ᱰᱟᱣᱩᱱᱚᱜ ᱠᱟᱱ ᱛᱟᱵᱤᱱᱟ᱾ ᱛᱟᱦᱮᱱ ᱢᱟ᱾ ᱡᱟᱣ, ᱢᱟᱱᱮ ᱢᱟᱹᱱᱢᱤ ᱨᱮᱦᱚᱸ ᱵᱟᱨ ᱯᱮ ᱵᱷᱟᱜᱽ᱾ ᱢᱟᱹᱱᱢᱤ ᱨᱮ ᱚᱱᱠᱟ ᱯᱨᱟᱠᱨᱤᱛᱤᱠ ᱟᱨ ᱠᱤ ᱵᱟᱝ ᱱᱮᱪᱟᱨ ᱥᱟᱶᱛᱮ ᱪᱟᱞᱟᱜ ᱠᱟᱱᱟᱭ᱾ ᱠᱚᱣᱟ, ᱱᱩᱠᱩ ᱚᱱᱟ ᱨᱮᱱᱟᱝ ᱠᱚ ᱫᱚᱦᱟᱱᱮᱜᱼᱟ, ᱚᱱᱟ ᱨᱮᱱᱟᱝ ᱡᱚᱵᱚᱨ ᱡᱚᱥᱛᱤ ᱠᱚ ᱦᱟᱛᱟᱣᱮᱜᱼᱟ᱾ ᱟᱫᱚ ᱱᱚᱝᱠᱟᱛᱮ ᱟᱵᱚ ᱵᱚᱱ ᱧᱮᱞᱮᱫ ᱥᱩᱠᱨᱟᱢ ᱜᱚᱢᱠᱮ, ᱟᱯ ᱰᱟᱣᱩᱱᱚᱜ ᱠᱟᱱ ᱛᱟᱵᱮᱱᱟ ᱴᱷᱤᱠ ᱴᱷᱤᱠ᱾ ᱮᱱᱠᱷᱟᱱ ᱚᱱᱟ ᱨᱮᱱᱟᱝ ᱯᱨᱚᱵᱷᱟᱣ, ᱚᱱᱟ ᱨᱮᱱᱟᱝ ᱛᱷᱚᱲᱟ ᱥᱟ ᱱᱮᱴᱣᱟᱨᱠ ᱨᱮᱱᱟᱜ ᱯᱨᱚᱵᱞᱮᱢ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱞᱮ ᱤᱠᱟᱹ ᱞᱤᱧ ᱠᱷᱚᱡᱚᱜᱼᱟ᱾ ᱯᱟᱞᱮᱫ ᱱᱤᱛᱚᱜ ᱫᱚ ᱱᱟᱦᱟᱜ ᱴᱷᱤᱠ ᱟᱸᱡᱚᱢᱚᱜ ᱠᱟᱱᱟ, ᱟᱥᱟᱭᱟᱞᱤᱧ᱾ ᱵᱩᱡᱽ ᱵᱩᱡᱷᱟᱹᱣ ᱞᱮᱱᱟ᱾ ᱥᱩᱠᱨᱟᱢ ᱜᱚᱢᱠᱮ, ᱴᱷᱤᱠ ᱥᱮ ᱵᱟᱝ ᱟᱸᱡᱚᱢᱚᱜ ᱠᱟᱱ ᱛᱟᱵᱮᱱᱟ, ᱟᱯ ᱰᱟᱣᱩᱱᱚᱜ ᱠᱟᱱᱟ᱾ ᱢᱟᱭᱤᱠ ᱠᱟᱹᱴᱤᱡ ᱱᱤᱛᱚᱜ ᱫᱚ ᱟᱸᱡᱚᱢᱚᱜ ᱠᱟᱱᱟ? ᱦᱮᱞᱳ᱾ ᱦᱚᱸ, ᱟᱸᱡᱚᱢᱮᱱᱟ, ᱟᱸᱡᱚᱢᱮᱱᱟ᱾ ᱟᱸᱡᱚᱢᱚᱜ ᱠᱟᱱᱟ᱾ ᱱᱤᱛᱚᱜ ᱟᱸᱡᱚᱢᱚᱜ ᱠᱟᱱᱟ? ᱦᱩᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱞᱳ, ᱢᱟᱱᱮ ᱱᱤᱛᱚᱜ ᱟᱸᱡᱚᱢᱚᱜ ᱠᱟᱱᱟ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱪᱚᱞᱚ, ᱪᱚᱞᱚ᱾ ᱟᱫᱚ ᱱᱚᱝᱠᱟ ᱜᱮ ᱪᱮᱥᱴᱟᱭᱮᱫᱼᱟ ᱵᱚᱱ ᱟᱵᱚᱨᱮᱱ ᱦᱚᱲ ᱠᱚ ᱡᱟᱦᱟᱸ ᱨᱮᱜᱮ ᱢᱮᱱᱟᱜ ᱟᱠᱟᱫ ᱠᱚ, ᱱᱚᱠᱨᱤ ᱪᱟᱹᱠᱨᱤᱭᱟᱛᱮ ᱫᱮᱥ ᱫᱤᱥᱚᱢ ᱠᱷᱚᱱ ᱥᱟᱦᱟ ᱨᱮᱦᱚᱸ ᱢᱮᱱᱟᱜ ᱠᱚᱣᱟ, ᱵᱟᱦᱨᱮ ᱨᱮᱦᱚᱸ ᱢᱮᱱᱟᱜ ᱠᱚᱣᱟ, ᱡᱮᱜᱮᱛ ᱡᱟᱠᱟᱛ ᱨᱮᱱ ᱥᱟᱱᱛᱟᱲ ᱠᱚ ᱡᱮᱢᱚᱱ ᱟᱠᱚᱣᱟᱜ ᱡᱟᱦᱟᱸ ᱟᱹᱨᱤᱪᱟᱹᱞᱤ ᱠᱟᱱᱟ, ᱡᱟᱦᱟᱸ ᱟᱠᱚᱣᱟᱜ ᱩᱯᱨᱩᱢ ᱠᱟᱱᱟ, ᱱᱚᱣᱟ ᱠᱚ ᱠᱚᱢ ᱥᱮ ᱠᱚᱢ ᱩᱱᱠᱩ ᱠᱚ ᱵᱟᱲᱟᱭ ᱫᱟᱲᱮᱭᱟᱜ ᱢᱟ, ᱩᱱᱠᱩ ᱠᱚ ᱪᱮᱫ ᱫᱟᱲᱮᱭᱟᱜ ᱢᱟ, ᱩᱱᱠᱩ ᱨᱮᱱ ᱜᱤᱫᱽᱨᱟᱹ ᱯᱤᱫᱽᱨᱟᱹ ᱠᱚᱠᱚ ᱪᱮᱫ ᱫᱟᱲᱮᱭᱟᱜ ᱢᱟ, ᱩᱱᱠᱩ ᱨᱮᱱ ᱜᱤᱫᱽᱨᱟᱹ ᱯᱤᱫᱽᱨᱟᱹ ᱠᱚᱵᱚᱱ ᱞᱟᱹᱭ ᱟᱠᱚᱣᱟ, ᱵᱩᱡᱷᱟᱹᱣ ᱟᱠᱚᱣᱟ ᱵᱚᱱ᱾ ᱚᱱᱠᱟᱛᱮ ᱟᱵᱚ ᱥᱟᱶᱛᱟ ᱥᱚᱢᱟᱡᱽ ᱨᱮ ᱱᱤᱛᱚᱜ ᱵᱚᱱ ᱠᱟᱱᱟ᱾ ᱟᱨ ᱵᱚᱨᱛᱚᱢᱟᱱ ᱫᱷᱟᱲ ᱫᱤᱥᱚᱢ ᱡᱟᱦᱟᱸ ᱯᱩᱨᱵᱤ ᱥᱤᱝᱵᱷᱩᱢ ᱵᱚᱱ ᱢᱮᱛᱟᱜᱟᱜ ᱠᱟᱱᱟ, ᱱᱚᱰᱮ ᱠᱷᱚᱱ ᱩᱰᱟᱹᱣ ᱠᱟᱛᱮ ᱱᱤᱛᱚᱜ ᱫᱚ 50ᱴᱤ ᱰᱤᱥᱴᱨᱤᱠᱴ ᱨᱮᱵᱚᱱ ᱥᱮᱴᱮᱨ ᱟᱠᱟᱱᱟ᱾ ᱟᱨ ᱟᱥᱟᱭᱟᱞᱤᱧ ᱟᱯᱮ ᱠᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱡᱟᱦᱟᱸ ᱢᱮᱱᱟᱜ ᱟᱠᱟᱫ ᱠᱚᱣᱟ, ᱱᱩᱠᱩ ᱦᱚᱸ ᱛᱮᱦᱮᱧ ᱥᱟᱶᱛᱟ ᱥᱚᱢᱟᱡᱽ ᱨᱮ ᱡᱟᱦᱟᱸ ᱨᱟᱹᱥᱠᱟᱹ ᱠᱚ ᱫᱮᱠᱷᱟᱣᱮᱫ, ᱱᱚᱣᱟ ᱡᱮᱢᱚᱱ ᱱᱚᱝᱠᱟ ᱜᱮ ᱱᱤᱨᱚᱱᱛᱚᱨ ᱢᱟᱲᱟᱝ ᱥᱮᱫ ᱠᱚ ᱤᱫᱤ ᱢᱟ᱾ ᱟᱨ ᱱᱟᱣᱟ ᱛᱟᱨᱟᱥ ᱯᱟᱥᱴᱟ ᱨᱮᱱ ᱡᱟᱦᱟᱸ ᱛᱤᱱᱟᱹᱜ ᱜᱮ ᱚᱫᱷᱭᱚᱠᱥ ᱠᱚ, ᱥᱚᱪᱤᱵᱽ ᱠᱚ ᱢᱮᱱᱟᱜ ᱠᱚᱣᱟ, ᱠᱳᱥᱟᱫᱷᱭᱚᱠᱥ ᱠᱚ ᱢᱮᱱᱟᱜ ᱠᱚᱣᱟ, ᱥᱚᱝᱜᱚᱴᱷᱚᱱ ᱪᱮ ᱥᱚᱝᱥᱛᱷᱟ ᱪᱟᱞᱟᱣ ᱠᱚ, ᱪᱟᱪᱞᱟᱣ ᱠᱚ, ᱜᱟᱶᱛᱟ ᱨᱤᱱ ᱜᱚᱢᱠᱮ ᱠᱚ ᱢᱮᱱᱟᱜ ᱠᱚᱣᱟ, ᱱᱩᱠᱩ ᱠᱚᱴᱷᱮᱱ ᱦᱚᱸ ᱱᱮᱦᱚᱨ ᱛᱟᱦᱮᱱᱟ, ᱢᱟ ᱱᱚᱝᱠᱟ ᱜᱮ ᱟᱯᱮ ᱦᱚᱸ ᱠᱩᱨᱩᱢᱩᱴᱩ ᱪᱷᱩᱴᱟᱹᱣ ᱠᱚᱜ ᱯᱮ᱾ ᱟᱨ ᱱᱚᱝᱠᱟ ᱜᱮ ᱵᱤᱥᱣᱚ ᱟᱹᱫᱤᱵᱟᱹᱥᱤ ᱫᱤᱵᱚᱥ ᱡᱟᱦᱟᱸ ᱞᱮᱠᱟ ᱵᱚᱱ ᱢᱟᱱᱟᱣ ᱠᱮᱜᱼᱟ, ᱫᱮᱥ ᱨᱤᱱ ᱫᱤᱥᱚᱢ ᱨᱤᱱ ᱦᱚᱲ ᱵᱚᱱ ᱡᱟᱨᱣᱟᱭᱮᱱᱟ ᱱᱚᱣᱟ ᱜᱩᱜᱚᱞ ᱢᱤᱴ ᱢᱟᱫᱷᱭᱚᱢ ᱛᱮ, ᱟᱨ ᱵᱚᱱ ᱠᱟᱛᱷᱟ ᱵᱚᱱ ᱦᱟᱯᱟᱴᱤᱧ ᱠᱮᱜᱼᱟ, ᱪᱟᱯᱟᱞ ᱠᱮᱜᱼᱟ ᱵᱚᱱ, ᱪᱮᱯᱮᱫ ᱮᱱᱟ ᱵᱚᱱ᱾ ᱱᱚᱝᱠᱟ ᱜᱮ ᱦᱤᱡᱩᱜ ᱠᱟᱱ ᱫᱤᱱ ᱦᱚᱸ ᱵᱮᱥ ᱠᱷᱚᱱ ᱵᱮᱥ ᱠᱟᱛᱷᱟ ᱵᱚᱱ ᱪᱟᱯᱟᱞ ᱢᱟ, ᱦᱟᱯᱟᱴᱤᱧ ᱢᱟᱵᱚᱱ, ᱪᱮᱯᱮᱛᱮᱫ ᱢᱟᱵᱚᱱ, ᱛᱟᱠᱤ ᱡᱟᱦᱟᱸᱭ ᱦᱚᱲ ᱠᱚ ᱯᱟᱞᱮ ᱱᱚᱜᱼᱚᱭ ᱡᱮ ᱛᱮᱦᱮᱧ ᱱᱩᱱᱟᱹᱜ ᱪᱮᱦᱨᱟ ᱥᱮᱨᱮᱧ ᱠᱚᱵᱚᱱ ᱟᱸᱡᱚᱢ ᱠᱮᱜᱼᱟ, ᱚᱱᱚᱬᱦᱮ ᱠᱚᱵᱚᱱ ᱟᱸᱡᱚᱢ ᱠᱮᱜᱼᱟ, ᱱᱚᱣᱟ ᱫᱚ ᱟᱹᱰᱤ ᱫᱟᱢᱟᱱ ᱠᱟᱱᱟ, ᱚᱠᱟ ᱤᱱᱥᱴᱤᱴᱤᱭᱩᱴ ᱨᱮ ᱵᱟᱝ ᱧᱟᱢᱚᱜᱼᱟ, ᱚᱠᱟ ᱚᱱᱠᱟᱱᱟᱜ ᱵᱮᱵᱚᱥᱛᱷᱟ ᱵᱟᱹᱱᱩᱜ ᱟᱹᱱᱤᱡ ᱟᱵᱚᱣᱟᱜ, ᱡᱟᱦᱟᱸ ᱨᱮ ᱱᱚᱝᱠᱟᱱᱟᱜ ᱡᱤᱱᱤᱥ ᱠᱚ ᱪᱮᱫ ᱫᱟᱲᱮᱭᱟᱵᱚᱱᱟ᱾ ᱡᱩᱫᱤ ᱱᱚᱝᱠᱟᱱᱟᱜ ᱡᱤᱱᱤᱥ ᱱᱤᱨᱚᱱᱛᱚᱨ ᱠᱚᱱᱴᱤᱱᱤᱭᱩ ᱡᱩᱫᱤ ᱟᱵᱚᱨᱮᱱ ᱜᱤᱫᱽᱨᱟᱹ ᱠᱚᱴᱷᱮᱱ ᱵᱚᱱ ᱪᱮᱫ ᱟᱠᱚᱣᱟ, ᱮᱱᱠᱷᱟᱱ ᱩᱱᱠᱩᱣᱟᱜ ᱡᱟᱦᱟᱸ ᱢᱟᱱᱥᱤᱠ ᱢᱮᱱᱟᱜᱼᱟ, ᱢᱟᱱᱥᱤᱠᱛᱟ ᱨᱮ ᱢᱤᱫᱴᱤᱡ ᱥᱟᱢᱟᱡᱤᱠ ᱡᱩᱲᱟᱹᱣ ᱛᱟᱦᱮᱱᱟ, ᱟᱨ ᱩᱱᱠᱩ ᱵᱷᱟᱣᱱᱟᱛᱢᱚᱠ ᱨᱩᱯ ᱛᱮ ᱥᱚᱢᱟᱡᱽ ᱥᱟᱶᱛᱟ ᱨᱮ ᱯᱟᱹᱛᱭᱟᱹᱣ ᱠᱚ ᱫᱚᱦᱚᱭᱟ, ᱟᱨ ᱦᱤᱡᱩᱜ ᱠᱟᱱ ᱟᱜᱟᱢ ᱰᱟᱦᱟᱨ ᱨᱮ ᱡᱟᱦᱟᱸ ᱵᱟᱠᱚ ᱢᱮᱱᱟ, ᱠᱟᱴᱟ ᱦᱟᱱᱛᱮ ᱱᱟᱛᱮ ᱰᱟᱜᱽᱢᱟᱜᱟᱜ ᱜᱮᱭᱟ, ᱮᱱᱠᱷᱟᱱ ᱱᱚᱝᱠᱟ ᱡᱩᱫᱤ ᱥᱟᱶᱛᱟ ᱥᱚᱢᱟᱡᱽ ᱨᱮ ᱛᱚᱞ ᱠᱟᱛᱮ, ᱡᱚᱲᱟᱣ ᱠᱟᱛᱮ ᱵᱚᱱ ᱫᱚᱦᱚ ᱠᱚᱣᱟ, ᱮᱱᱠᱷᱟᱱ ᱩᱱᱠᱩ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱟᱫᱚ ᱥᱟᱶᱛᱟ ᱥᱚᱢᱟᱡᱽ ᱵᱟᱝ ᱞᱮᱵᱮᱫ ᱞᱟᱸᱰᱚ ᱠᱟᱛᱮ ᱥᱟᱶᱛᱟ ᱥᱚᱢᱟᱡᱽ ᱛᱮᱭᱟᱜ ᱱᱟᱯᱟᱭ ᱦᱚᱨ ᱛᱮᱠᱚ ᱪᱟᱞᱟᱜᱼᱟ᱾ ᱢᱟ ᱛᱚᱵᱮ ᱥᱟᱱᱟᱢ ᱠᱚ ᱱᱤᱭᱟᱹ ᱠᱚ ᱢᱮᱱ ᱠᱟᱛᱮ ᱜᱮ, ᱚᱠᱛᱚ ᱠᱚ ᱧᱮᱞ ᱠᱟᱛᱮ ᱟᱹᱞᱤᱧ ᱯᱟᱥᱴᱟ ᱥᱮᱫ ᱠᱷᱚᱱ ᱫᱚ ᱱᱤᱝᱠᱟᱹ ᱫᱷᱟᱨᱟ ᱜᱮ ᱞᱤᱧ ᱠᱷᱟᱴᱚ ᱢᱚᱪᱟ ᱛᱮᱞᱤᱧ ᱢᱮᱱᱮᱜᱼᱟ᱾ ᱟᱨᱦᱚᱸ ᱱᱚᱝᱠᱟ ᱜᱮᱵᱚᱱ ᱧᱟᱯᱟᱢᱟ᱾ ᱱᱤᱛᱚᱜ ᱢᱟ ᱚᱠᱛᱚ ᱢᱮᱱᱟᱜ ᱟᱠᱟᱫ ᱜᱮᱭᱟ, ᱥᱟᱹᱜᱟᱹᱭ ᱵᱮᱱᱟᱣ ᱟᱠᱟᱱᱟ, ᱥᱩᱯᱩᱨ ᱥᱟᱹᱜᱟᱹᱭ ᱵᱟᱹᱭ ᱵᱟᱹᱭ ᱛᱮ ᱥᱩᱨᱩᱜᱼᱟ᱾ ᱟᱨ ᱱᱚᱝᱠᱟ ᱜᱮ ᱦᱤᱡᱩᱜ ᱠᱟᱱ ᱫᱤᱱ ᱫᱚ ᱟᱵᱚ ᱫᱩᱲᱩᱵ ᱢᱤᱫ ᱠᱟᱛᱮᱫ, ᱟᱪᱟᱨ ᱢᱤᱫ ᱵᱤᱪᱟᱹᱨ ᱢᱤᱫ ᱠᱟᱛᱮᱫ, ᱥᱟᱶᱛᱟ ᱥᱚᱢᱟᱡᱽ ᱤᱫᱤ ᱠᱟᱛᱮᱫ ᱟᱨᱦᱚᱸ ᱚᱠᱟ ᱞᱮᱠᱟ ᱱᱟᱯᱟᱭ ᱠᱷᱚᱱ ᱱᱟᱯᱟᱭ ᱵᱚᱱ ᱠᱚᱨᱟᱣ ᱫᱟᱲᱮᱭᱟᱜᱼᱟ, ᱱᱚᱣᱟ ᱠᱚ ᱤᱫᱤ ᱠᱟᱛᱮᱫ ᱟᱵᱚ ᱵᱚᱱ ᱜᱟᱞᱚᱪᱟ᱾ ᱟᱨ ᱜᱟᱞᱚᱪ ᱢᱤᱫ ᱠᱟᱛᱮᱫ ᱟᱵᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱥᱮ ᱦᱤᱡᱩᱜ ᱠᱟᱱ ᱟᱜᱟᱢ ᱫᱤᱱ ᱨᱮᱱ ᱡᱟᱦᱟᱸ ᱡᱩᱣᱟᱹᱱ ᱠᱚ ᱢᱮᱱᱟᱜ ᱠᱚᱣᱟ, ᱥᱟᱶᱛᱟ ᱥᱚᱢᱟᱡᱽ ᱨᱮᱱᱟᱝ ᱱᱩᱱᱟᱹᱜ ᱱᱟᱯᱟᱭᱟᱱ ᱡᱤᱱᱤᱥ ᱠᱚ ᱚᱠᱟ ᱞᱮᱠᱟ ᱛᱮᱵᱚᱱ ᱪᱟᱞ ᱟᱠᱚᱣᱟ, ᱛᱟᱠᱤ ᱩᱱᱠᱩ ᱟᱵᱚ ᱡᱟᱦᱟᱸ ᱞᱮᱠᱟ ᱵᱚᱱ ᱟᱹᱜᱩ ᱠᱮᱜᱼᱟ, ᱚᱱᱠᱟ ᱜᱮ ᱟᱠᱚ ᱦᱚᱸ ᱥᱟᱶᱛᱟ ᱥᱚᱢᱟᱡᱽ ᱥᱮᱱ ᱞᱟᱦᱟ ᱥᱮᱫ ᱠᱚ ᱪᱟᱞᱟᱜ ᱢᱟ᱾ ᱱᱤᱭᱟᱹ ᱠᱚ ᱢᱮᱱ ᱠᱟᱛᱮᱫ, ᱚᱨᱡᱩᱱ ᱵᱮᱥᱨᱟ ᱜᱚᱢᱠᱮ ᱛᱤᱠᱤᱱ ᱟᱹᱰᱤ ᱟᱹᱰᱤ ᱥᱟᱨᱦᱟᱣ ᱠᱤ ᱱᱚᱣᱟ ᱫᱟᱣ ᱵᱤᱱ ᱮᱢᱟᱦᱟᱫ ᱞᱤᱧᱟ ᱨᱚᱲ ᱞᱟᱹᱜᱤᱫ᱾ ᱟᱨ ᱱᱟᱣᱟ ᱛᱟᱨᱟᱥ ᱠᱷᱮᱨᱣᱟᱲ ᱜᱟᱶᱛᱟ ᱜᱚᱢᱠᱮ, ᱥᱟᱱᱟᱢ ᱜᱚᱢᱠᱮ ᱠᱚ ᱮᱢᱟ᱾ ᱟᱹᱰᱤ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ᱾ ᱟᱹᱰᱤ ᱟᱹᱰᱤ ᱥᱟᱨᱦᱟᱣ ᱥᱩᱠᱩᱢᱟᱨ ᱜᱚᱢᱠᱮ᱾ ᱡᱚᱦᱟᱨ, ᱥᱟᱨᱦᱟᱣ, ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱫᱟᱢᱟᱱ ᱠᱟᱛᱷᱟ ᱵᱤᱱ ᱵᱟᱲᱟᱭ ᱠᱮᱜᱼᱟ᱾ ᱱᱩᱱᱟᱹᱜ ᱢᱟᱱᱮ ᱵᱤᱡᱤ ᱦᱚᱲ ᱛᱮᱦᱮᱧ ᱟᱞᱮ ᱠᱷᱟᱹᱛᱤᱨ ᱱᱩᱱᱟᱹᱜ ᱥᱚᱢᱚᱭ ᱵᱤᱱ ᱚᱰᱚᱠ ᱠᱮᱜᱼᱟ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱟᱵᱚ ᱫᱚ ᱥᱟᱱᱟᱢ ᱦᱚᱲ ᱜᱮ ᱱᱟᱦᱟᱜ ᱢᱟᱱᱮ ᱚᱱᱛᱮ ᱴᱟᱴᱟ, ᱡᱷᱟᱲᱠᱷᱚᱸᱰ, ᱩᱲᱤᱥᱥᱟ, ᱤᱱᱟᱹ ᱥᱩᱨ ᱫᱷᱟᱨᱟ ᱨᱮᱱ ᱜᱮ ᱢᱮᱱᱟᱜ ᱵᱚᱱᱟ, ᱥᱟᱺᱜᱤᱧ ᱠᱚᱫᱚ ᱵᱟᱝᱜᱮ᱾ ᱟᱹᱞᱤᱧᱟᱜ ᱯᱚᱨᱤᱪᱚᱭ ᱫᱚᱦᱲᱟ ᱞᱤᱧ ᱟᱸᱡᱚᱢ ᱧᱚᱜ ᱟᱹᱵᱤᱱᱟ᱾ ᱟᱹᱞᱤᱧ ᱫᱚ ᱚᱨᱡᱩᱱ ᱵᱮᱥᱨᱟ, ᱟᱹᱛᱩ ᱠᱩᱢᱲᱤ, ᱱᱚᱰᱮ ᱠᱳᱞᱠᱟᱛᱟ ᱛᱟᱦᱮᱱᱟ ᱱᱟᱦᱟᱜ ᱟᱹᱞᱤᱧ, ᱢᱟᱱᱮ ᱞᱟᱡ ᱡᱟᱞᱟᱛᱮ᱾ ᱟᱨ ᱫᱚᱦᱲᱟ ᱨᱮᱱᱟᱜ ᱜᱟᱯᱟᱞᱢᱟᱨᱟᱣ ᱥᱟᱱᱟ ᱵᱤᱱ ᱠᱷᱟᱱ ᱡᱩᱢᱤᱫ ᱟᱠᱷᱲᱟ ᱨᱮ ᱧᱮᱞ ᱵᱤᱱ, ᱚᱨᱡᱩᱱ ᱵᱮᱥᱨᱟ ᱢᱮᱱᱛᱮ ᱢᱮᱱᱟᱜ ᱞᱤᱧᱟ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱟᱸᱥ ᱛᱟᱦᱮᱱᱟ ᱟᱹᱵᱤᱱ ᱠᱚᱴᱷᱮᱱ ᱢᱤᱫ ᱵᱟᱨ ᱠᱟᱛᱷᱟ ᱟᱸᱡᱚᱢ ᱠᱟᱛᱮ ᱚᱠᱚᱭᱟᱜ ᱦᱟᱛᱟᱝ ᱨᱮ ᱚᱠᱟ ᱞᱮᱠᱟ ᱛᱟᱨᱠᱚ ᱵᱟᱡᱟᱣ ᱞᱮᱱᱠᱷᱟᱱ ᱟᱞᱮᱭᱟᱜ ᱦᱚᱸ ᱢᱟᱱᱮ ᱫᱤᱥᱟᱹ ᱦᱤᱡᱩᱜ ᱠᱷᱟᱱ, ᱚᱱᱟ ᱞᱟᱹᱜᱤᱫ ᱛᱮ ᱟᱹᱵᱤᱱ ᱴᱷᱮᱱ ᱟᱸᱥ ᱛᱟᱦᱮᱱᱟ, ᱟᱜᱟᱢ ᱫᱤᱱ ᱨᱮ ᱟᱨᱦᱚᱸ ᱱᱚᱝᱠᱟ ᱜᱮ ᱱᱮᱣᱛᱟ ᱵᱟᱨᱛᱮ ᱵᱮᱱᱟᱞᱮ᱾ ᱟᱹᱰᱤ ᱟᱹᱰᱤ ᱥᱟᱨᱦᱟᱣ᱾ ᱦᱮᱸ, ᱥᱚᱨᱚᱥᱚᱛᱤ ᱵᱤᱴᱤ ᱢᱟ ᱟᱨ ᱦᱚᱦᱚ ᱠᱚᱵᱤᱱ ᱥᱮ, ᱟᱨ ᱚᱠᱚᱭ ᱢᱮᱱᱟᱭᱟ? ᱥᱚᱨᱚᱥᱚᱛᱤ ᱵᱤᱴᱤ, ᱚᱱᱟ ᱛᱟᱭᱚᱢ ᱚᱠᱚᱭ ᱢᱮᱱᱟᱭᱟ? ᱤᱱᱟᱹ ᱛᱟᱭᱱᱚᱢ ᱵᱟᱦᱟᱫᱩᱨ, ᱟᱞᱵᱚᱢ ᱥᱤᱝᱜᱚᱨ, ᱨᱟᱩᱨᱠᱮᱞᱟ, ᱳᱰᱤᱥᱟ, ᱢᱤᱫᱴᱟᱝ ᱥᱮᱨᱮᱧ ᱟᱸᱡᱚᱢ ᱟᱵᱚᱱᱟ᱾ ᱤᱱᱟᱹ ᱛᱟᱭᱱᱚᱢ ᱥᱟᱯᱲᱟᱣ ᱨᱮᱵᱤᱱ ᱛᱟᱦᱮᱱᱟ ᱛᱟᱢᱟᱱᱱᱟ ᱢᱟᱱᱰᱤ, ᱤᱪᱪᱷᱟᱯᱩᱨ, ᱳᱭᱮᱥᱴ᱾ ᱱᱩᱠᱤᱱ ᱵᱟᱦᱟᱫᱩᱨ ᱠᱤᱥᱠᱩ ᱛᱟᱹᱠᱤᱱ ᱦᱟᱸᱜ, ᱵᱟᱦᱟᱫᱩᱨ ᱡᱟᱦᱟᱸ ᱨᱟᱩᱨᱠᱮᱞᱟ ᱠᱷᱚᱱ ᱦᱤᱡᱩᱜ ᱠᱟᱛᱷᱟ, ᱩᱱᱠᱤᱱ ᱱᱟᱥᱮᱱᱟᱜ ᱟᱹᱠᱤᱱᱟᱜ ᱚᱱᱟ ᱱᱮᱴᱣᱟᱨᱠ ᱛᱟᱹᱠᱤᱱ ᱩᱴᱤ ᱥᱩᱴᱤ ᱯᱨᱚᱵᱞᱮᱢᱚᱜ ᱠᱟᱱᱛᱮ ᱵᱟᱝᱠᱤᱱ ᱡᱚᱲᱟᱣ ᱫᱟᱲᱮᱭᱟᱜ ᱠᱟᱱᱟ᱾ ᱛᱚ ᱱᱟᱣᱟ ᱛᱟᱨᱟᱥ ᱠᱷᱮᱨᱣᱟᱲ ᱜᱟᱶᱛᱟ ᱦᱚᱸ ᱟᱹᱰᱤ ᱫᱤᱱ ᱨᱮ ᱫᱩᱠᱮ ᱵᱩᱡᱷᱟᱹᱣᱮᱫᱼᱟ᱾ ᱟᱫᱚ ᱡᱟᱭᱦᱳᱠ, ᱛᱚ ᱚᱱᱟ ᱛᱟᱞᱟᱨᱮ ᱢᱤᱫ ᱦᱚᱲ ᱞᱤᱧ ᱠᱟᱛᱷᱟ ᱱᱟᱥᱮᱱᱟᱜ ᱞᱟᱹᱭ ᱥᱚᱫᱚᱨ ᱞᱟᱹᱜᱤᱫ ᱞᱤᱧ ᱱᱮᱦᱚᱨᱮᱫ ᱠᱤᱱᱟ᱾ ᱩᱱᱠᱤᱱ ᱫᱚ ᱫᱟᱢᱚᱱᱡᱩᱲᱤ ᱠᱷᱚᱱ ᱢᱮᱱᱟᱜ ᱠᱤᱱᱟ᱾ ᱯᱤᱛᱟᱢᱵᱚᱨ ᱜᱚᱢᱠᱮ, ᱞᱟᱭᱤᱱ ᱨᱮ ᱢᱮᱱᱟᱜ ᱵᱤᱱᱟ? ᱫᱟᱢᱚᱱᱡᱩᱲᱤ ᱠᱷᱚᱱ ᱯᱤᱛᱟᱢᱵᱚᱨ ᱜᱚᱢᱠᱮ᱾ ᱦᱮᱞᱳ᱾ ᱯᱤᱛᱟᱢᱵᱚᱨ ᱜᱚᱢᱠᱮ᱾ ᱦᱮᱞᱳ᱾ ᱯᱤᱛᱟᱢᱵᱚᱨ, ᱢᱟ ᱟᱸᱡᱚᱢᱚᱜ ᱠᱟᱱᱟ ᱥᱮ? ᱠᱷᱟᱴᱚ ᱢᱟᱪᱷᱟᱛᱮ ᱛᱟᱵᱚᱱ ᱞᱟᱹᱭ ᱵᱤᱱ, ᱡᱮᱦᱮᱛᱩ ᱢᱟᱱᱮ ᱰᱟᱴᱟ ᱠᱚ ᱱᱟᱜ ᱛᱟᱵᱚᱱ ᱱᱚᱝᱠᱟ ᱠᱟᱹᱡ ᱠᱟᱹᱡ ᱛᱮ ᱧᱩᱨ ᱤᱫᱤᱜ ᱠᱟᱱᱟ᱾ ᱦᱚᱸ, ᱦᱚᱸ᱾ ᱠᱷᱟᱴᱚ ᱢᱟᱪᱷᱟᱛᱮ ᱟᱹᱵᱤᱱ ᱦᱚᱸ᱾ ᱟᱸᱡᱚᱢᱚᱜ ᱠᱟᱱᱟ ᱛᱚ ᱛᱟᱦᱚᱞᱮ? ᱦᱚᱸ᱾ ᱟᱸᱡᱚᱢᱚᱜ ᱠᱟᱱᱟ, ᱟᱸᱡᱚᱢᱚᱜ ᱠᱟᱱᱟ, ᱦᱮᱞᱳ᱾ ᱟᱸᱡᱚᱢᱚᱜ ᱠᱟᱱᱟ᱾ ᱥᱟᱹᱜᱩᱱ ᱫᱟᱨᱟᱢ, ᱡᱚᱛᱚ ᱠᱚ, ᱯᱤᱛᱟᱢᱵᱚᱨ ᱜᱚᱢᱠᱮ᱾ ᱡᱚᱛᱚ ᱠᱚᱜᱮ ᱡᱚᱦᱟᱨ᱾ ᱟᱨ ᱱᱟᱣᱟ ᱛᱟᱨᱟᱥ ᱠᱷᱮᱨᱣᱟᱲ ᱜᱟᱶᱛᱟ ᱟᱹᱰᱤ ᱟᱹᱰᱤ ᱥᱟᱨᱦᱟᱣ᱾ ᱟᱹᱞᱤᱧ ᱡᱟᱦᱳ ᱵᱷᱤᱰᱤᱭᱳ ᱛᱟᱵᱤᱱ ᱚᱱ ᱧᱚᱜ ᱵᱤᱱ, ᱵᱷᱤᱰᱤᱭᱳ ᱵᱟᱭ ᱚᱱ ᱠᱟᱱᱟ᱾ ᱵᱷᱤᱰᱤᱭᱳ ᱞᱤᱧ ᱚᱱ ᱮᱫᱟ᱾ ᱢᱤᱫ ᱵᱟᱨ ᱯᱚᱫ ᱠᱟᱛᱷᱟ ᱨᱚᱲ ᱞᱟᱹᱜᱤᱫ ᱫᱟᱣ ᱞᱤᱧ ᱧᱟᱢ ᱠᱟᱜ ᱨᱮ, ᱛᱮᱦᱮᱧ ᱡᱮᱜᱮᱛ ᱡᱟᱠᱟᱛ ᱟᱹᱫᱤᱵᱟᱹᱥᱤ ᱢᱟᱦᱟ ᱤᱫᱤ ᱠᱟᱛᱮ ᱡᱟᱦᱟᱸ ᱱᱚᱣᱟ ᱜᱟᱞᱚᱪ ᱫᱚᱦᱚ ᱟᱠᱟᱱᱟ, ᱛᱚ ᱚᱱᱟ ᱨᱮᱱᱟᱜ ᱠᱟᱛᱷᱟ ᱠᱚᱢᱟ ᱟᱹᱰᱤ ᱜᱟᱱ ᱜᱚᱢᱠᱮ ᱠᱚᱠᱚ ᱞᱟᱹᱭ ᱵᱟᱲᱟ ᱠᱮᱫ ᱜᱮᱭᱟ᱾ ᱮᱱᱛᱮ ᱨᱮᱦᱚᱸ ᱟᱵᱚ ᱠᱚᱣᱟᱜ ᱵᱩᱴᱟᱹ, ᱢᱟᱱᱮ ᱪᱮᱫᱟᱜ ᱱᱚᱣᱟ ᱠᱚ ᱠᱟᱹᱢᱤ ᱦᱚᱨᱟ ᱮᱛᱚᱦᱚᱵᱚᱜ ᱠᱟᱱᱟ, ᱚᱱᱟ ᱨᱮᱱᱟᱜ ᱠᱟᱹᱴᱤᱡ ᱜᱟᱹᱦᱤᱨ ᱠᱟᱛᱷᱟ ᱱᱟᱥᱮᱱᱟᱜ ᱠᱷᱟᱴᱚ ᱢᱟᱪᱷᱟ ᱛᱮᱞᱤᱧ ᱞᱟᱹᱭ ᱜᱚᱫᱟ᱾ ᱚᱠᱟ ᱠᱚᱨᱮ ᱵᱟᱹᱞᱤᱧ ᱜᱟᱱ ᱠᱷᱟᱱ ᱫᱚ ᱤᱠᱟᱹ ᱞᱤᱧ ᱠᱷᱚᱡᱚᱜ ᱠᱟᱱᱟ᱾ ᱛᱚ ᱠᱟᱛᱷᱟ ᱱᱚᱣᱟ ᱦᱩᱭᱩᱜ ᱠᱟᱱᱟ, ᱛᱮᱦᱮᱧ ᱟᱹᱛᱩ ᱟᱹᱛᱩᱜ ᱠᱟᱱᱟ ᱚᱣᱟᱨᱟᱵᱚᱱ, ᱥᱟᱶᱛᱟ ᱥᱚᱞᱚᱜ ᱵᱚᱠᱚᱜ ᱥᱟᱶᱟᱨᱟᱵᱚᱱ᱾ ᱛᱚ ᱱᱚᱣᱟ ᱠᱚ ᱤᱫᱤ ᱠᱟᱛᱮ ᱟᱵᱚ ᱟᱹᱜᱤᱞ ᱦᱟᱯᱲᱟᱢ ᱡᱟᱦᱟᱸ, ᱚᱱᱟ ᱢᱤᱫᱴᱟᱝ ᱠᱟᱛᱷᱟ ᱞᱤᱧ ᱢᱮᱱᱟ, ᱥᱟᱬᱮᱥ ᱟᱨ ᱥᱟᱱᱛᱟᱲ, ᱥᱟᱭᱮᱱᱥ ᱮᱱᱰ ᱥᱟᱱᱛᱟᱲ, ᱡᱟᱦᱟᱸ ᱦᱚᱨ ᱠᱚ ᱩᱫᱩᱜᱟᱫ ᱵᱚᱱ ᱛᱟᱦᱮᱸᱫ, ᱚᱸᱰᱮ ᱠᱷᱚᱱ ᱫᱚ ᱟᱹᱰᱤ ᱥᱟᱺᱜᱤᱧ ᱵᱚᱱ ᱥᱮᱱᱚᱜ ᱠᱟᱱᱛᱮ ᱟᱵᱚ ᱠᱚ ᱛᱟᱞᱟᱨᱮ ᱮᱴᱠᱮᱴᱚᱬᱮ ᱟᱹᱰᱤᱜᱟᱱ ᱥᱤᱨᱡᱟᱹᱜ ᱠᱟᱱᱟ᱾ ᱚᱱᱟ ᱫᱚ ᱚᱠᱟ ᱞᱮᱠᱟᱛᱮ? ᱡᱮᱦᱮᱛᱩ ᱟᱹᱞᱤᱧ ᱦᱚᱲᱢᱚ ᱥᱟᱶᱟᱨ ᱰᱤᱯᱟᱨᱴᱢᱮᱱᱴ ᱨᱮ ᱱᱟᱥᱮᱱᱟᱜ ᱡᱚᱲᱟᱣ ᱢᱮᱱᱟᱜ ᱞᱤᱧ ᱨᱮ, ᱠᱟᱹᱴᱤᱡ ᱱᱟᱥᱮᱱᱟᱜ ᱠᱷᱟᱴᱚ ᱢᱚᱪᱟ ᱛᱮᱞᱤᱧ ᱞᱟᱹᱭ ᱮᱫᱟ᱾ ᱱᱟᱹᱠᱤᱱ ᱯᱤᱛᱷᱚ ᱥᱚᱨᱮᱱ ᱜᱚᱢᱠᱮ ᱛᱤᱠᱤᱱ ᱮᱱᱟᱝ ᱡᱟᱦᱟᱸ ᱠᱟᱛᱷᱟ ᱠᱤᱱ ᱞᱟᱹᱭ ᱞᱟᱜᱼᱟ, ᱚᱱᱟ ᱥᱮᱞᱯᱷ ᱰᱤᱴᱟᱨᱢᱤᱱᱮᱥᱚᱱ, ᱚᱱᱮ ᱚᱱᱟ ᱠᱟᱛᱷᱟ ᱜᱮ ᱱᱟᱥᱮᱱᱟᱜ ᱞᱤᱧ ᱵᱩᱴᱟᱹ ᱧᱚᱜᱟ᱾ ᱟᱵᱚᱨᱮᱱ ᱦᱟᱯᱲᱟᱢ ᱠᱚᱠᱚ ᱞᱟᱹᱭ ᱛᱟᱦᱮᱱ ᱟᱪᱟᱨ ᱵᱤᱪᱟᱹᱨ ᱠᱚᱨᱮ, ᱭᱟ ᱢᱚᱬᱮ ᱦᱚᱲ ᱫᱚ ᱮᱲᱮ ᱵᱟᱠᱚ ᱨᱚᱲᱟ᱾ ᱮᱱᱠᱷᱟᱱ ᱩᱱᱠᱩ ᱢᱚᱬᱮ ᱦᱚᱲ, ᱢᱟᱹᱡᱷᱤ ᱢᱚᱬᱮ ᱦᱚᱲ ᱡᱟᱦᱟᱸ ᱵᱚᱱ ᱢᱮᱱᱮᱫ ᱠᱚᱣᱟ, ᱩᱱᱠᱩ ᱫᱚ ᱡᱟᱦᱟᱸ ᱵᱚᱱ ᱧᱮᱞ ᱧᱟᱢᱮᱫ ᱠᱚᱣᱟ, ᱠᱤᱱᱛᱩ ᱟᱵᱚ ᱠᱚ ᱛᱟᱞᱟᱨᱮ ᱡᱟᱦᱟᱸ ᱢᱟᱹᱡᱷᱤ ᱢᱚᱬᱮ ᱦᱚᱲ ᱢᱮᱱᱟᱜ ᱠᱚᱣᱟ, ᱢᱚᱬᱮ ᱦᱚᱲ, ᱩᱱᱠᱩ ᱜᱟᱹᱦᱤᱨ ᱛᱮ ᱵᱟᱵᱚᱱ ᱵᱟᱲᱟᱭᱟ ᱡᱩᱛ ᱟᱠᱟᱫ ᱠᱚᱣᱟ᱾ ᱩᱱᱠᱩ ᱫᱚᱠᱚ ᱦᱩᱭᱩᱜ ᱠᱟᱱᱟ ᱦᱚᱭ, ᱫᱟᱜ, ᱥᱮᱸᱜᱮᱞ, ᱥᱮᱨᱢᱟ, ᱫᱷᱟᱹᱨᱛᱤ᱾ ᱱᱩᱜᱼᱩ ᱱᱩᱠᱩ ᱜᱮ ᱟᱵᱚ ᱠᱚ ᱟᱹᱭᱩᱨ ᱤᱫᱤ ᱵᱚᱱᱟ᱾ ᱡᱮᱞᱮᱠᱟ ᱯᱟᱹᱦᱤᱞ ᱫᱚ ᱜᱟᱹᱭ ᱠᱟᱰᱟ ᱠᱚ ᱛᱟᱦᱮᱸ ᱠᱟᱱᱟ, ᱪᱟᱥ ᱵᱟᱹᱲᱤ ᱠᱚᱦᱚᱸ ᱩᱱᱠᱩ ᱫᱣᱟᱨᱟ ᱵᱚᱱ ᱠᱚᱨᱟᱣᱮᱫ ᱛᱟᱦᱮᱸᱫ᱾ ᱚᱱᱟ ᱛᱮᱜᱮ ᱯᱟᱞᱮ ᱚᱱᱟ ᱥᱮᱨᱮᱧ ᱠᱚᱦᱚᱸ ᱚᱱᱠᱟ ᱛᱟᱦᱮᱸ ᱠᱟᱱᱟ, ᱜᱟᱹᱭ ᱦᱩᱲᱩᱭ ᱟᱹᱜᱩᱭᱟ ᱫᱚ, ᱦᱩᱲᱩ ᱢᱟ ᱜᱮᱞᱮ, ᱦᱩᱲᱩ ᱢᱟ ᱜᱮᱞᱮ ᱞᱤᱠᱚᱭ ᱞᱚᱠᱚᱭ᱾ ᱟᱫᱚ ᱱᱚᱜᱼᱚ ᱱᱚᱣᱟ ᱠᱚ ᱡᱤᱱᱤᱥ ᱵᱟᱝ ᱫᱚ ᱟᱵᱚ ᱱᱚᱣᱟ ᱪᱟᱥ ᱠᱨᱤᱥᱤ ᱠᱚᱨᱮ ᱡᱟᱦᱟᱸ ᱤᱱᱥᱮᱠᱴᱤᱥᱟᱭᱤᱰ, ᱯᱮᱥᱴᱤᱥᱟᱭᱤᱰ ᱠᱚᱵᱚᱱ ᱮᱢᱮᱫ, ᱚᱱᱟ ᱤᱫᱤ ᱠᱟᱛᱮ ᱜᱮ ᱟᱵᱚ ᱦᱚᱲᱢᱚ ᱨᱮᱦᱚᱸ ᱟᱡᱟᱨ ᱵᱮᱢᱟᱨ ᱠᱚ ᱟᱹᱰᱤ ᱜᱟᱱ ᱜᱮ ᱥᱤᱨᱡᱟᱹᱜ ᱠᱟᱱᱟ᱾ ᱛᱟᱯᱚᱨᱮ ᱚᱱᱟ ᱮᱱᱟᱝ ᱵᱚᱱ ᱢᱮᱱ ᱠᱮᱫ ᱡᱟᱦᱟᱸ ᱥᱟᱶᱛᱟ, ᱥᱟᱶᱛᱟ ᱪᱮᱫ ᱠᱟᱱᱟ? ᱥᱟᱶᱛᱟ ᱫᱚ ᱥᱟᱶ ᱥᱟᱶ ᱛᱟᱦᱮᱱ ᱨᱮᱱᱟᱜ ᱢᱤᱫᱴᱟᱝ ᱟᱵᱚ ᱥᱟᱢᱟᱡᱤᱠ ᱯᱨᱚᱛᱷᱟ ᱠᱟᱱᱟ᱾ ᱢᱮᱱᱠᱷᱟᱱ ᱱᱤᱛᱚᱜ ᱥᱟᱶ ᱥᱟᱶ ᱛᱟᱦᱮᱱ ᱯᱟᱞᱮ ᱵᱟᱹᱭ ᱵᱟᱹᱭ ᱛᱮ ᱚᱱᱟ ᱵᱟᱝ ᱥᱟᱱᱟᱭᱮᱫ ᱵᱚᱱᱟ᱾ ᱚᱱᱟ ᱛᱮᱜᱮ ᱡᱟᱦᱟᱸ ᱧᱮᱞᱚᱜᱚᱜ ᱠᱟᱱᱟ ᱟᱹᱛᱩ ᱫᱤᱥᱚᱢ ᱠᱚᱨᱮ ᱢᱤᱫ ᱵᱟᱨ ᱯᱮ ᱦᱟᱹᱴᱤᱧ ᱨᱮ ᱦᱟᱹᱴᱤᱧᱚᱜ ᱠᱟᱱᱟ᱾ ᱱᱚᱜᱼᱚ ᱱᱚᱣᱟ ᱠᱚ ᱮᱴᱠᱮᱴᱚᱬᱮ ᱥᱤᱨᱡᱟᱹᱜ ᱠᱟᱱᱟ᱾ ᱟᱫᱚ ᱱᱚᱜᱼᱚ ᱱᱚᱣᱟ ᱠᱚ ᱥᱚᱞᱦᱮ ᱞᱟᱹᱜᱤᱫ ᱦᱚᱨ ᱫᱚ ᱢᱮᱱᱟᱜ ᱜᱮᱭᱟ, ᱱᱤᱛᱚᱜ ᱠᱷᱟᱴᱚ ᱢᱚᱪᱟᱛᱮ ᱩᱱᱟᱹᱜ ᱡᱤᱱᱤᱥ ᱵᱟᱭ ᱞᱟᱹᱭᱚᱜᱚᱜᱼᱟ᱾ ᱟᱫᱚ ᱛᱟᱭᱚᱢ ᱫᱟᱨᱟᱢ ᱱᱟᱦᱟᱜ ᱱᱚᱝᱠᱟ ᱜᱮ ᱟᱨᱦᱚᱸ ᱵᱚᱱ ᱨᱚᱯᱚᱲᱟ᱾ ᱟᱨ ᱛᱮᱦᱮᱧᱟᱜ ᱫᱚ ᱤᱱᱠᱟᱹ ᱫᱷᱟᱨᱟ ᱞᱤᱧ ᱢᱮᱱᱟ, ᱢᱩᱪᱟᱹᱫ ᱨᱮ ᱢᱤᱫᱴᱟᱝ ᱚᱱᱚᱬᱦᱮ ᱞᱤᱧ ᱞᱟᱹᱭᱟ, ᱚᱱᱟ ᱱᱟᱥᱮᱱᱟᱜ ᱵᱚᱱ ᱟᱸᱡᱚᱢᱟ, ᱟᱫᱚᱞᱤᱧ ᱢᱩᱪᱟᱹᱫᱟ᱾ ᱥᱟᱶᱛᱟ ᱵᱟᱵᱚᱱ ᱥᱚᱢᱵᱚᱫᱟ, ᱥᱟᱶᱦᱮᱫ ᱵᱟᱵᱚᱱ ᱞᱚᱦᱚᱫᱟ, ᱜᱟᱞᱟᱝ ᱜᱟᱵᱟᱱ ᱥᱟᱶᱛᱟ ᱛᱟᱦᱮᱱ ᱡᱮᱞᱮᱠ ᱥᱚᱱᱮᱨ ᱥᱤᱠᱲᱤ᱾ ᱛᱤ ᱛᱤ ᱵᱚᱱ ᱥᱟᱯᱟᱵᱼᱟ, ᱟᱵᱚ ᱟᱵᱚ ᱵᱟᱵᱚ ᱢᱟᱯᱟᱜᱼᱟ, ᱥᱩᱞᱩᱠ ᱱᱤᱨᱟᱹᱭ ᱛᱟᱦᱮᱱᱟᱵᱚᱱ, ᱡᱩᱢᱤᱫ ᱠᱮᱴᱮᱡᱟᱵᱚᱱ᱾ ᱵᱟᱹᱜᱤᱭᱟᱵᱚᱱ ᱵᱟᱹᱲᱤᱡᱟᱜ, ᱥᱩᱥᱟᱹᱨᱟᱵᱚᱱ ᱥᱤᱬᱤᱡᱟᱜ, ᱟᱹᱛᱩ ᱫᱤᱥᱚᱢ ᱚᱲᱟᱜ ᱫᱩᱣᱟᱹᱨ ᱥᱩᱞᱩᱠ ᱥᱟᱢᱟᱨᱟᱵᱚᱱ᱾ ᱢᱩᱪᱟᱹᱫᱟᱜ ᱞᱤᱧ ᱨᱟᱦᱟ ᱧᱚᱜᱟᱜ ᱠᱟᱱᱟ᱾ ᱵᱟᱹᱜᱤᱭᱟᱵᱚᱱ ᱵᱟᱹᱲᱤᱡᱟ, ᱥᱩᱥᱟᱹᱨᱟᱵᱚᱱ ᱥᱤᱬᱤᱡᱟ, ᱵᱟᱹᱜᱤᱭᱟᱵᱚᱱ ᱵᱟᱹᱲᱤᱡᱟ, ᱥᱩᱥᱟᱹᱨᱟᱵᱚᱱ ᱥᱤᱬᱤᱡᱟ, ᱟᱹᱛᱩ ᱫᱤᱥᱚᱢ ᱚᱲᱟᱜ ᱫᱩᱣᱟᱹᱨ ᱥᱩᱞᱩᱠ ᱥᱟᱶᱟᱨᱟᱵᱚᱱ᱾ ᱟᱹᱛᱩ ᱫᱤᱥᱚᱢ ᱚᱲᱟᱜ ᱫᱩᱣᱟᱹᱨ ᱥᱩᱞᱩᱠ ᱥᱟᱶᱟᱨᱟᱵᱚᱱ᱾ ᱥᱟᱶᱛᱟ ᱵᱟᱵᱚᱱ ᱥᱚᱢᱵᱚᱫᱟ, ᱥᱟᱶᱦᱮᱫ ᱵᱟᱵᱚᱱ ᱞᱚᱦᱚᱫᱟ᱾ ᱥᱟᱶᱛᱟ ᱵᱟᱵᱚᱱ ᱥᱚᱢᱵᱚᱫᱟ, ᱥᱟᱶᱦᱮᱫ ᱵᱟᱵᱚᱱ ᱞᱚᱦᱚᱫᱟ, ᱜᱟᱞᱟᱝ ᱜᱟᱵᱟᱱ ᱜᱟᱶᱛᱟ ᱛᱟᱦᱮᱸ ᱡᱮᱞᱮᱠ ᱥᱚᱱᱮᱨ ᱥᱤᱠᱲᱤ᱾ ᱜᱟᱞᱟᱝ ᱜᱟᱵᱟᱱ ᱜᱟᱶᱛᱟ ᱛᱟᱦᱮᱸ ᱡᱮᱞᱮᱠ ᱥᱚᱱᱮᱨ ᱥᱤᱠᱲᱤ᱾ ᱛᱤ ᱛᱤ ᱵᱚᱱ ᱥᱟᱯᱟᱵᱟ, ᱟᱵᱚ ᱟᱵᱚ ᱵᱟᱵᱚ ᱢᱟᱯᱟᱜᱼᱟ᱾ ᱛᱤ ᱛᱤ ᱵᱚᱱ ᱥᱟᱯᱟᱵᱟ, ᱟᱵᱚ ᱟᱵᱚ ᱵᱟᱵᱚ ᱢᱟᱯᱟᱜᱼᱟ᱾ ᱥᱩᱞᱩᱠ ᱱᱤᱨᱟᱹᱭ ᱛᱟᱦᱮᱱᱟᱵᱚ, ᱡᱩᱢᱤᱫ ᱠᱮᱴᱮᱡᱟᱵᱚ᱾ ᱥᱩᱞᱩᱠ ᱱᱤᱨᱟᱹᱭ ᱛᱟᱦᱮᱱᱟᱵᱚ, ᱡᱩᱢᱤᱫ ᱠᱮᱴᱮᱡᱟᱵᱚ᱾ ᱢᱟ ᱡᱚᱛᱚ ᱠᱚᱜᱮ ᱡᱚᱦᱟᱨ᱾ ᱦᱮᱸ, ᱡᱚᱦᱟᱨ᱾ ᱟᱹᱰᱤ ᱟᱹᱰᱤ ᱥᱟᱨᱦᱟᱣ᱾ ᱟᱹᱰᱤ ᱫᱟᱢᱟᱱ ᱠᱟᱛᱷᱟᱢ ᱟᱸᱡᱚᱢᱟᱫ ᱵᱚᱱᱟ᱾ ᱱᱚᱣᱟ ᱚᱱᱚᱬᱦᱮ ᱛᱟᱞᱟᱛᱮ, ᱜᱟᱞᱚᱪ ᱛᱟᱞᱟᱛᱮ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱚᱱᱟ ᱥᱟᱶ ᱤᱭᱟᱹ ᱠᱚᱢ ᱢᱮ᱾ ᱜᱟᱶᱛᱟᱭ ᱪᱟᱞᱟᱣ ᱠᱟᱱᱟ᱾ ᱤᱱᱟᱹ ᱛᱟᱭᱱᱚᱢ ᱛᱟᱢᱟᱱᱱᱟ ᱢᱟᱨᱰᱤ, ᱤᱪᱷᱟᱯᱩᱨ, ᱳᱭᱮᱥᱴ ᱵᱮᱝᱜᱚᱞ, ᱢᱤᱫᱴᱮᱱ ᱮᱱᱮᱡ ᱵᱚᱱ ᱧᱮᱞ ᱛᱟᱭᱟ᱾ ᱤᱱᱟᱹ ᱛᱟᱭᱱᱚᱢ ᱟᱪᱪᱷᱟ, ᱱᱟᱥᱮᱱᱟᱜ, ᱱᱟᱥᱮᱱᱟᱜ ᱤᱧ ᱞᱟᱹᱭ ᱥᱚᱫᱚᱨᱮᱜᱼᱟ᱾ ᱦᱚᱸ, ᱥᱚᱨᱚᱥᱚᱛᱤ ᱵᱤᱴᱤ, ᱵᱟᱝ ᱞᱟᱹᱭ ᱯᱩᱨᱟᱹᱣ ᱢᱮ ᱚᱱᱛᱮᱱᱟᱜ᱾ ᱤᱱᱟᱹ ᱛᱟᱭᱱᱚᱢ ᱥᱟᱯᱲᱟᱣ ᱨᱮ ᱦᱟᱸᱜ ᱵᱤᱱ ᱛᱟᱦᱮᱱᱟ ᱢᱤᱨᱩᱫᱩᱞᱟ ᱢᱩᱨᱢᱩ, ᱜᱷᱟᱴᱥᱤᱞᱟ, ᱡᱷᱟᱲᱠᱷᱚᱸᱰ᱾ ᱱᱤᱛᱚᱜ ᱫᱚ ᱛᱟᱢᱟᱱᱱᱟ ᱵᱤᱴᱤ ᱢᱤᱫᱴᱮᱱ ᱮᱱᱮᱡ ᱦᱟᱸᱜ ᱫᱮᱠᱷᱟᱣ ᱟᱵᱚᱱᱟᱭ᱾ ᱢᱟ ᱛᱚᱵᱮ᱾ ᱟᱪᱪᱷᱟ ᱵᱤᱴᱤ, ᱱᱟᱥᱮᱱᱟᱜ ᱢᱤᱫᱴᱟᱝ ᱠᱟᱛᱷᱟᱧ ᱞᱟᱹᱭ ᱥᱚᱫᱚᱨ ᱠᱮᱫᱟ᱾ ᱟᱵᱚ ᱡᱟᱦᱟᱸ ᱛᱤᱱᱟᱹᱜ ᱱᱤᱛᱚᱜ ᱡᱚᱲᱟᱣ ᱢᱮᱱᱟᱜ ᱵᱚᱱᱟ ᱱᱚᱣᱟ ᱱᱤᱛᱚᱜᱟᱜ ᱤᱭᱟᱹᱨᱮ, ᱛᱚ ᱟᱨᱦᱚᱸ ᱱᱚᱝᱠᱟ ᱡᱟᱦᱟᱸᱭ ᱠᱚᱯᱮ ᱧᱮᱞᱮᱫ ᱜᱮᱭᱟ, ᱡᱟᱦᱟᱸ ᱞᱤᱥᱴ ᱨᱮ ᱛᱟᱵᱚᱱ ᱵᱟᱹᱱᱩᱜ ᱵᱚᱱᱟ, ᱛᱚ ᱟᱯᱮ ᱦᱚᱸ ᱫᱟᱣ ᱠᱚᱫᱚ ᱱᱟᱦᱟᱜ ᱯᱮ ᱧᱟᱢ ᱜᱮᱭᱟ᱾ ᱱᱚᱣᱟ ᱟᱨ ᱵᱟᱨ ᱯᱮ ᱦᱚᱲ ᱯᱚᱨᱮ ᱜᱮ ᱱᱟᱦᱟᱜ ᱠᱤᱪᱷᱩ ᱯᱟᱞᱮᱱ ᱪᱟᱵᱟᱜ ᱞᱟᱹᱜᱤᱫ ᱱᱟᱦᱟᱜ, ᱟᱨ ᱟᱯᱮ ᱠᱚ ᱫᱟᱣ ᱯᱮ ᱧᱟᱢ ᱜᱮᱭᱟ᱾ ᱛᱚ ᱱᱩᱠᱤᱱ ᱜᱚᱢᱠᱮ ᱫᱚ ᱟᱹᱰᱤ ᱮᱱᱟᱝ ᱠᱷᱚᱱ ᱠᱤᱱ ᱪᱮᱥᱴᱟᱭᱮᱫ ᱛᱟᱦᱮᱱᱟ, ᱡᱩᱫᱤ ᱛᱟᱞᱟᱨᱮ ᱠᱤᱱ ᱢᱮᱱᱮᱫ ᱛᱟᱦᱮᱱᱟ ᱡᱟᱦᱟᱱᱟᱜ ᱴᱟᱴᱠᱟ ᱡᱟᱭᱜᱟ ᱞᱤᱧ ᱧᱟᱢ ᱜᱚᱫᱟ, ᱮᱱᱠᱷᱟᱱ ᱯᱮ ᱮᱢ ᱧᱚᱜ ᱟᱹᱞᱤᱧᱟ, ᱚᱱᱟᱛᱮ ᱩᱱᱠᱤᱱ ᱴᱟᱴᱠᱟ ᱜᱮ ᱡᱟᱭᱜᱟ ᱠᱤᱱ ᱧᱟᱢ ᱠᱮᱜᱼᱟ᱾ ᱛᱚ ᱚᱱᱟ ᱤᱫᱤ ᱠᱟᱛᱮ ᱦᱚᱸ ᱢᱤᱫᱴᱟᱝ ᱠᱟᱛᱷᱟ ᱞᱤᱧ ᱩᱭᱦᱟᱹᱨ ᱜᱚᱫ ᱠᱟᱜᱼᱟ᱾ ᱞᱟᱴᱷᱟᱢ ᱚᱰᱟᱣ ᱨᱮ, ᱞᱟᱴᱷᱟᱢ ᱚᱰᱟᱣ ᱨᱮ ᱪᱮᱬᱮᱢ ᱞᱟᱴᱷᱟᱣᱮ ᱜᱮᱭᱟ᱾ ᱞᱟᱴᱷᱟᱢ ᱚᱰᱟᱣ ᱨᱮ ᱪᱮᱬᱮᱢ ᱞᱟᱴᱷᱟᱣᱮ ᱜᱮᱭᱟ᱾ ᱠᱚᱢ ᱡᱤᱞ ᱩᱛᱩ ᱨᱮᱢ ᱨᱟᱥᱮ ᱧᱚᱜ ᱞᱮᱠᱷᱟᱱ ᱥᱟᱸᱜᱮ ᱯᱮᱲᱟ ᱦᱚᱸᱢ ᱥᱟᱴᱟᱣᱮ ᱜᱮᱭᱟ᱾ ᱥᱟᱸᱜᱮᱭᱟᱵᱚ ᱵᱟᱰᱚᱦᱤᱭᱟᱹ ᱠᱚ, ᱮᱱ ᱨᱮᱦᱚᱸ ᱫᱟᱣ ᱫᱚ ᱧᱟᱢᱚᱜ ᱜᱮᱭᱟ᱾ ᱚᱠᱛᱚ ᱱᱟᱥᱮ ᱵᱚ ᱛᱟᱺᱜᱤ ᱦᱟᱯᱮ, ᱢᱚᱱᱮ ᱫᱚ ᱟᱞᱚ ᱵᱚ ᱠᱷᱟᱴᱚᱭᱟ᱾ ᱢᱟ ᱮᱱᱠᱷᱟᱱ ᱱᱤᱛᱚᱜ ᱫᱚ ᱛᱚᱢᱚᱱᱱᱟ ᱵᱤᱴᱤ᱾